ᱪᱟᱵᱟᱭᱮᱱᱟ᱾ ᱢᱩ ᱴᱷᱮᱱ ᱜᱮ ᱱᱚᱣᱟ ᱫᱚ ᱪᱮᱫ ᱡᱟᱝ? ᱚᱱᱟ ᱛᱮᱜᱮ ᱞᱤᱧ ᱫᱚ ᱵᱞᱚᱜ ᱠᱚᱨᱟᱣ ᱢᱮ ᱱᱤᱛᱚᱜ᱾ ᱵᱟᱢ ᱠᱚᱨᱟᱣᱮᱫ ᱫᱚ᱾ ᱱᱚᱜᱼᱚᱭ ᱛᱤᱧ ᱠᱚᱨᱟᱣ ᱮᱫᱟ᱾ ᱪᱚᱥᱢᱟ ᱞᱮ᱾ ᱱᱟᱣᱟ ᱪᱚᱥᱢᱟ, ᱚᱱᱟ ᱞᱩᱲᱩ ᱞᱩᱲᱩ ᱪᱮᱫ ᱪᱚ᱾ ᱱᱚᱜᱼᱚᱭ ᱱᱚᱣᱟ ᱪᱚᱥᱢᱟ᱾ ᱥᱟᱱᱟᱢ ᱠᱚᱜᱮ ᱤᱧᱟᱹᱜ ᱞᱟᱥᱟᱲᱦᱮᱫ ᱡᱚᱦᱟᱨ᱾ ᱟᱨ ᱛᱮᱦᱮᱧ ᱫᱚ ᱢᱤᱫᱴᱟᱝ ᱱᱟᱣᱟ ᱵᱞᱚᱜ ᱠᱟᱛᱮ ᱤᱧ ᱱᱤᱭᱟᱹᱛᱤ ᱦᱟᱸᱥᱫᱟ ᱚᱯᱷᱤᱥᱤᱭᱟᱞ ᱪᱮᱱᱮᱞ ᱠᱷᱚᱱᱟᱜ ᱤᱧ ᱟᱨ ᱵᱷᱤᱰᱤᱭᱳ ᱢᱤᱫᱴᱟᱝ ᱤᱧ ᱩᱫᱩᱜ ᱟᱯᱮᱭᱟ᱾ ᱟᱨ ᱛᱮᱦᱮᱧ ᱫᱚ ᱪᱟᱞᱟᱜ ᱠᱟᱹᱱᱟᱹᱧ ᱚᱵᱽᱱᱤ ᱢᱚᱞ᱾ ᱚᱵᱽᱱᱤ ᱢᱚᱞ ᱫᱚ ᱦᱟᱣᱲᱟ ᱡᱮᱞᱟ, ᱢᱟᱱᱮ ᱠᱳᱞᱠᱟᱛᱟ ᱡᱟᱯᱟᱜ ᱨᱮᱜᱮ, ᱦᱟᱣᱲᱟ ᱨᱮᱱᱟᱜ, ᱦᱟᱣᱲᱟ ᱥᱩᱨ ᱨᱮᱜᱮ ᱜᱚᱝᱜᱟ ᱫᱷᱟᱨᱮ ᱨᱮ ᱚᱱᱟ ᱚᱵᱽᱱᱤ ᱢᱚᱞ ᱫᱚ ᱠᱟᱱᱟ᱾ ᱛᱚ ᱚᱸᱰᱮ ᱥᱚᱯᱤᱝ ᱞᱟᱹᱜᱤᱫ ᱤᱧ ᱪᱟᱞᱟᱜ ᱞᱟᱹᱜᱤᱫ᱾ ᱟᱨ ᱚᱸᱰᱮ ᱫᱚ ᱱᱚᱜᱼᱚᱭ ᱵᱟᱦᱟ ᱥᱮᱴᱮᱨᱚᱜ ᱠᱟᱱ ᱛᱟᱵᱚᱱᱟ ᱟᱨ ᱵᱟᱯᱞᱟ ᱦᱚᱸ ᱢᱮᱱᱟᱜᱼᱟ, ᱚᱱᱟᱛᱮ ᱥᱟᱹᱲᱤ ᱠᱤᱨᱤᱧ ᱞᱤᱧ ᱪᱟᱞᱟᱜ ᱞᱟᱹᱜᱤᱫ ᱵᱟᱨ ᱦᱚᱲ, ᱢᱤᱫᱴᱤᱡ ᱜᱟᱛᱮ ᱟᱨ ᱤᱧ᱾ ᱟᱨ ᱢᱤᱫ ᱦᱚᱲ ᱜᱟᱛᱮ ᱪᱟᱞᱟᱜ ᱟᱭ ᱯᱚᱨᱮᱛᱮ, ᱛᱚ ᱟᱹᱞᱤᱧ ᱫᱚᱞᱤᱧ ᱢᱟᱲᱟᱝ ᱦᱟᱛᱟᱲᱚᱜ ᱠᱟᱱᱟ᱾ ᱚᱸᱰᱮ ᱞᱤᱧ ᱧᱮᱞ ᱞᱮᱜᱮ ᱥᱟᱹᱲᱤ ᱠᱚ ᱪᱮᱫ ᱞᱮᱠᱟ ᱠᱟᱞᱮᱠᱥᱚᱱ ᱢᱮᱱᱟᱜᱼᱟ, ᱡᱩᱫᱤ ᱞᱤᱧ ᱠᱩᱥᱤᱭᱟᱜ ᱞᱤᱧ ᱦᱟᱛᱟᱣᱟ, ᱠᱟᱨᱚᱱ ᱱᱚᱜᱼᱚᱭ ᱥᱟᱢᱟᱝ ᱨᱮ ᱛᱟᱵᱚᱱ ᱵᱟᱦᱟ ᱟᱨ ᱵᱟᱯᱞᱟ ᱦᱚᱸ ᱢᱮᱱᱟᱜᱼᱟ᱾ ᱚᱱᱟᱛᱮ ᱚᱱᱟ ᱪᱮᱫ ᱠᱚᱞᱤᱧ ᱥᱚᱯᱤᱝ ᱮᱫᱟ ᱟᱨ ᱪᱮᱫ ᱠᱚ ᱧᱟᱢᱚᱜᱼᱟ ᱚᱱᱟ ᱚᱵᱽᱱᱤ ᱢᱚᱞ ᱨᱮ, ᱚᱱᱟ ᱠᱚᱵᱚᱱ ᱧᱮᱞᱟ᱾ ᱟᱨ ᱦᱟᱣᱲᱟ ᱞᱮᱠᱟᱛᱮ ᱟᱹᱪᱩᱨ ᱠᱟᱛᱮ ᱨᱮᱦᱚᱸ ᱡᱩᱛᱟᱹ ᱠᱚ, ᱜᱚᱭᱱᱟ ᱠᱚ ᱡᱚᱛᱚ ᱥᱮᱴ ᱞᱤᱧ ᱠᱤᱨᱤᱧ ᱟᱹᱜᱩᱭᱟ᱾ ᱪᱚᱞᱚ ᱛᱟᱦᱚᱞᱮ ᱵᱚᱱ ᱧᱮᱞ ᱞᱮᱜᱮ ᱪᱮᱫ ᱪᱮᱫ ᱞᱤᱧ ᱥᱚᱯᱤᱝ ᱮᱫᱟ᱾ ᱦᱮᱸ, ᱟᱨ ᱢᱤᱫᱴᱟᱝ ᱠᱟᱛᱷᱟᱧ ᱦᱤᱲᱤᱧ ᱞᱮᱫᱟ᱾ ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜᱼᱟ, ᱛᱟᱦᱚᱞᱮ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾ ᱪᱚᱞᱚ ᱮᱱᱠᱷᱟᱱ ᱧᱮᱞ ᱛᱟᱵᱚᱱ ᱯᱮ᱾ ᱦᱮᱡ ᱦᱩᱭ ᱠᱟᱱᱟ ᱚᱵᱽᱱᱤ ᱢᱚᱞ, ᱱᱚᱜᱼᱚᱭ ᱵᱟᱦᱨᱮ ᱨᱮ ᱢᱮᱱᱟᱜ ᱠᱟᱫᱤᱧᱟ᱾ ᱱᱚᱸᱰᱮ ᱵᱚᱱ ᱵᱚᱞᱚ ᱞᱮᱱ ᱜᱮ ᱟᱨ ᱪᱮᱫ ᱪᱮᱫ ᱡᱤᱱᱤᱥ ᱠᱚ ᱧᱟᱢ ᱠᱟᱱᱟ᱾ ᱟᱨ ᱱᱚᱸᱰᱮ ᱱᱚᱣᱟ ᱚᱵᱽᱱᱤ ᱢᱚᱞ ᱨᱮᱫᱚ ᱟᱹᱰᱤ ᱵᱮᱥ ᱢᱤᱫᱴᱟᱝ ᱢᱚᱞ ᱠᱟᱱᱟ, ᱢᱟᱱᱮ ᱡᱷᱚᱛᱚ ᱨᱚᱠᱚᱢᱟᱜ ᱜᱮ ᱞᱩᱜᱽᱲᱤ ᱞᱟᱯᱚ ᱡᱷᱚᱛᱚ ᱜᱮ ᱧᱟᱢᱚᱜᱼᱟ᱾ ᱟᱨ ᱡᱚᱢᱟᱜ ᱦᱚᱸ ᱪᱮᱛᱟᱱ ᱨᱮ ᱢᱮᱱᱟᱜᱼᱟ, ᱢᱟᱱᱮ ᱱᱚᱣᱟ ᱫᱚ ᱛᱷᱨᱤ ᱯᱷᱞᱳᱨ ᱠᱟᱱᱟ, ᱢᱟᱱᱮ ᱞᱟᱛᱟᱨ ᱨᱮ ᱯᱮᱱᱴᱟᱞᱩᱱᱥ ᱢᱮᱱᱟᱜᱼᱟ, ᱴᱨᱮᱱᱰᱥ ᱢᱮᱱᱟᱜᱼᱟ, ᱟᱭᱢᱟ ᱨᱚᱠᱚᱢᱟᱜ ᱚᱱᱠᱟᱱ ᱢᱚᱞ ᱢᱮᱱᱟᱜᱼᱟ ᱵᱷᱤᱛᱤᱨ ᱨᱮ᱾ ᱟᱨ ᱫᱳ ᱛᱟᱞᱟ ᱨᱮᱦᱚᱸ ᱚᱱᱠᱟ ᱜᱮ ᱢᱮᱱᱟᱜᱼᱟ, ᱟᱨ ᱛᱤᱱ ᱛᱟᱞᱟ ᱨᱮᱦᱚᱸ ᱢᱮᱱᱟᱜᱼᱟ ᱡᱚᱢᱟᱜ᱾ ᱚᱸᱰᱮ ᱫᱚ ᱡᱷᱚᱛᱚ ᱨᱚᱠᱚᱢᱟᱜ ᱡᱚᱢᱟᱜ ᱧᱟᱢᱚᱜᱼᱟ᱾ ᱵᱟᱭᱨᱮ ᱦᱚᱸ ᱥᱴᱚᱞ ᱢᱮᱱᱟᱜᱼᱟ ᱱᱚᱸᱰᱮ᱾ ᱱᱚᱜᱼᱚᱭ ᱥᱴᱚᱞ ᱠᱚ ᱧᱮᱞ ᱧᱟᱢᱚᱜ ᱜᱮᱭᱟ᱾ ᱱᱚᱜᱼᱚᱭ ᱠᱚ ᱵᱚᱞᱚᱱ ᱠᱟᱱᱟ᱾ ᱱᱤᱛᱚᱜ ᱫᱚ ᱛᱟᱨᱟᱥᱤᱧ ᱠᱟᱱᱟ, ᱟᱨ 5:30 ᱵᱟᱡᱟᱜ ᱠᱟᱱᱟ᱾ ᱱᱚᱜᱼᱚᱭ ᱱᱚᱝᱠᱟ᱾ ᱟᱨ ᱱᱚᱸᱰᱮ ᱫᱩᱲᱩᱵ ᱫᱩᱲᱩᱵ ᱪᱟ ᱦᱚᱸ ᱧᱟᱢᱚᱜᱼᱟ, ᱪᱟ ᱦᱚᱸ ᱟᱹᱰᱤ ᱵᱮᱥ ᱠᱚ ᱵᱮᱱᱟᱣᱟ᱾ ᱛᱟᱨᱯᱚᱨᱮ ᱡᱚᱢ ᱦᱚᱸᱢ ᱡᱚᱢ ᱫᱟᱲᱮᱭᱟᱜᱼᱟ ᱫᱩᱲᱩᱵ ᱠᱟᱛᱮ᱾ ᱛᱟᱨᱟᱥᱤᱧ ᱨᱮᱱᱟᱜ ᱤᱭᱟᱹ ᱫᱚ ᱟᱹᱰᱤ ᱵᱮᱥ ᱵᱩᱡᱷᱟᱹᱜᱼᱟ, ᱟᱹᱰᱤ ᱱᱟᱯᱟᱭ ᱵᱩᱡᱷᱟᱹᱜᱼᱟ᱾ ᱪᱚᱞᱚ ᱛᱟᱦᱚᱞᱮ ᱵᱷᱤᱛᱨᱤ ᱵᱚᱱ ᱵᱚᱞᱚ ᱞᱮᱱ ᱜᱮ ᱟᱨ ᱪᱮᱫ ᱪᱮᱫ ᱠᱚ ᱧᱟᱢᱚᱜᱼᱟ ᱚᱱᱟ ᱵᱷᱤᱛᱤᱨ ᱨᱮᱱᱟᱜ ᱡᱤᱱᱤᱥ ᱠᱚᱵᱚᱱ ᱧᱮᱞ ᱞᱮᱜᱮ᱾ ᱦᱩᱜᱽᱞᱤ ᱢᱚᱞ ᱞᱤᱧ ᱦᱮᱡ ᱟᱠᱟᱱᱟ᱾ ᱱᱚᱜᱼᱚᱭ ᱥᱟᱹᱲᱤ ᱠᱤᱨᱤᱧ, ᱱᱚᱰᱮ ᱥᱟᱹᱲᱤ ᱞᱤᱧ ᱧᱮᱞ ᱮᱫᱟ᱾ ᱟᱨ ᱱᱚᱜᱼᱚᱭ ᱱᱚᱰᱮ ᱟᱨ ᱫᱚᱢᱮ ᱪᱮᱦᱨᱟ ᱪᱮᱦᱨᱟ ᱫᱚᱠᱟᱱ ᱢᱮᱱᱟᱜᱼᱟ᱾ ᱱᱚᱜᱼᱚᱭ ᱯᱮ ᱧᱮᱞ ᱜᱮᱭᱟ ᱱᱚᱣᱟ ᱫᱷᱟᱨᱮ ᱛᱮ, ᱱᱚᱜᱼᱚᱭ ᱡᱮ ᱫᱚᱠᱟᱱ, ᱪᱩᱲᱤᱫᱟᱨ ᱠᱚ, ᱡᱷᱚᱛᱚ ᱨᱚᱠᱚᱢᱟᱜ ᱜᱮ ᱟᱭᱳ ᱦᱚᱲᱟᱜ ᱧᱟᱢᱚᱜᱼᱟ ᱱᱚᱰᱮ ᱥᱟᱱᱟᱢ᱾ ᱟᱨ ᱡᱷᱚᱛᱚ ᱜᱮ ᱧᱟᱢᱚᱜᱼᱟ, ᱥᱟᱹᱲᱤ ᱠᱚ, ᱪᱩᱲᱤᱫᱟᱨ ᱠᱚ, ᱡᱷᱚᱛᱚᱱᱟᱜ ᱜᱮ ᱧᱟᱢᱚᱜᱼᱟ ᱱᱚᱰᱮ᱾ ᱟᱨ ᱱᱚᱜᱼᱚᱭ ᱯᱮ ᱧᱮᱞ, ᱟᱨᱚ ᱪᱟᱞᱟᱣᱮᱱ ᱛᱟᱹᱞᱤᱧᱟ ᱚᱱᱛᱮ᱾ ᱮᱠᱴᱩ ᱤᱭᱟᱹ ᱤᱫᱤ ᱠᱚ ᱯᱚᱨᱮ᱾ ᱴᱷᱤᱠ ᱟᱪᱷᱮ᱾ ᱟᱨ ᱮᱠᱴᱟ ᱫᱮᱠ᱾ ᱫᱚ ᱦᱚᱨᱚᱜ ᱞᱮᱢ᱾ ᱟᱨ ᱠᱟᱞᱟᱨ ᱱᱮᱭ? ᱛᱤᱱᱴᱮ ᱠᱟᱞᱟᱨ᱾ ᱚᱱᱟᱴᱟᱜ ᱵᱷᱟᱜᱮ ᱧᱮᱞᱚᱜ ᱠᱟᱱᱟ᱾ ওইটাই বলছি, বৌদিকে ভালো মানাবে না ওইটা? কোনটা? ওই যেটা। হ্যাঁ, এটা ভালো। হ্যাঁ। এটা আছে। এটাও গেরুয়াটা ভালো কালার আছে। ᱱᱚᱣᱟ ᱦᱚᱸ ᱵᱷᱟᱜᱮ ᱧᱮᱞᱚᱜ ᱠᱟᱱᱟ, ᱦᱟᱱᱟ ᱦᱚᱸ ᱟᱢ ᱯᱚᱠᱠᱷᱮ᱾ আর কি আছে? ᱧᱮᱞ ᱞᱮᱢ, ᱟᱜᱮ ᱧᱮᱞ ᱞᱮᱢ᱾ আপনার সেম ডিজাইনের ওই তিনটে কালার হবে ম্যাডাম, নাহলে আমাদের আরও কালেকশন আছে, দেখতে পারেন, অন্যরকম হয়ে যাবে। আচ্ছা, একটু দেখুন। ওইটা খুলছেন না তো, ওই জন্য মনে লাগছে না। ওইটা একটু খুলে দেখান। হ্যাঁ, সেদিনকে আমার ভালোই লাগছিল ওই শাড়িটা। কালার তো ভালো আছে। আপনি যদি পরতে চান, ড্রেপ করে দেবো। বলুন, গায়ে ফেলবেন? হ্যাঁ, গায়ে ফেলে। ম্যাডাম তো, ম্যাডাম ড্রেপ করার পর ম্যাডাম আপনার শাড়িটা পছন্দ করেছে। হ্যাঁ। একই, একই। না, না, আলাদা। আলাদা বলছে। ᱮᱠᱤ? ᱵᱟᱝ, ᱚᱱᱟ ᱨᱮᱫᱚ ᱯᱟᱹᱲ ᱵᱟᱹᱱᱩᱜᱼᱟ, ᱤᱧ ᱧᱮᱞ ᱠᱮᱫᱟ᱾ ᱚᱠᱟᱨᱮ? ᱚᱱᱟᱴᱟᱜ ᱨᱮ᱾ ᱱᱚᱣᱟ ᱨᱮᱦᱚᱸ ᱯᱟᱹᱲ ᱵᱟᱹᱱᱩᱜᱼᱟ, ᱚᱱᱠᱟ ᱜᱮ᱾ ᱮᱠᱤ᱾ ᱵᱟᱝ᱾ দেখি সরো। ᱵᱟᱝ᱾ একই, দেখাও। বলছে ওইটা আর এটা নাকি আলাদা। না, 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 একই জিনিস। একই। আমার মনে হলো যেন অংশ আলাদা। না, একই জিনিস। একই, ᱧᱮᱞ ᱫᱟᱢ? ᱮᱠᱤ᱾ কালারটা শুধু আলাদা। ডিজাইন টিজাইন সব করে আপনার কালার আলাদা আছে আর এই প্রিন্টটা আলাদা আছে। এমনি এই ফেব্রিক্সে আর এই ডিজাইনটাও সেম। Same, same. Colour আলাদা আর ডিজাইনটা আলাদা। আচ্ছা, আর কি আছে এই ধরনের শাড়ি? এই ধরনের হবে না একটু? ᱱᱚᱣᱟ ᱜᱮ ᱱᱟ ᱦᱟᱛᱟᱣ ᱢᱮᱥᱮ, ᱫᱟᱨᱩᱱ ᱧᱮᱞᱚᱜ ᱛᱟᱢᱟ ᱤᱭᱟᱹ ᱨᱮ, ᱯᱟᱴᱤ ᱨᱮ᱾ গায়ের রঙের সাথে মিলে যাবে। এটা দেখবেন, এটা রেড কালার। রেড তো দেখবোই না। আপনি এমনি দেখে নিন, আপনাকে দেখিয়ে দিচ্ছি। যেটা পছন্দ হচ্ছে আপনারা বলুন। একটু দিয়ে নেমে আসতে পারে, আর এখানটা আলো আছে একটু। দেখুন। ᱤᱧ ᱠᱚᱭᱚᱜᱤᱧ ᱢᱮ᱾ ᱠᱚᱭᱚᱜ ᱢᱮ, ᱠᱚᱭᱚᱜ ᱢᱮ᱾ ᱦᱳᱭ, ᱚᱱᱟ ᱵᱷᱟᱜᱮ ᱧᱮᱞᱚᱜ ᱠᱟᱱᱟ᱾ এইটা ভালো লাগছে। হ্যাঁ। আমি তো বুঝতে পেরেছি কি কালার চাইছে। হ্যাঁ, এইটা, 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 এইটা আমি পছন্দ করি। হ্যাঁ, এই এটা। ᱱᱚᱣᱟ ᱫᱚ ᱵᱷᱟᱜᱮ ᱧᱮᱞᱚᱜ ᱠᱟᱱᱟ᱾ ᱚᱱᱟ ᱫᱚ ᱚᱱᱟ ᱤᱧᱟᱹᱜ ᱨᱮᱱᱟᱜ ᱜᱮᱸᱫᱟᱜ ᱜᱮ ᱠᱟᱱᱟ᱾ ᱦᱚᱸ, ᱱᱚᱰᱮ ᱚᱱᱟ ᱞᱟᱛᱟᱨ ᱨᱮ ᱚᱱᱟ ᱧᱮᱞ ᱢᱮ, ᱞᱟᱛᱟᱨ ᱨᱮ᱾ ᱞᱟᱛᱟᱨ ᱨᱮ, ᱦᱚᱸ, ᱚᱠᱟ ᱥᱮᱫ ᱫᱚᱦᱚ ᱠᱟᱫᱟ, ᱦᱚᱸᱜᱼᱚᱭ ᱱᱚᱣᱟ, ᱦᱚᱸ, ᱤᱧᱟᱹᱜ ᱠᱟᱯᱲᱟ ᱨᱮ᱾ ᱚᱱᱟ ᱠᱟᱯᱲᱟ ᱫᱚ ᱥᱮ ᱦᱩᱭ ᱮᱱᱟ᱾ ᱮᱴᱟᱜ ᱞᱟᱭᱤᱴ ᱠᱟᱞᱟᱨ ᱨᱮ᱾ ᱨᱮᱰ ᱥᱚᱵᱩᱡ ᱟᱪᱷᱮ᱾ ᱥᱚᱵᱩᱡ ᱫᱚ ᱦᱮᱸ, ᱱᱤᱛᱚᱜ ᱵᱷᱟᱜᱮ ᱧᱮᱞᱚᱜᱼᱟ᱾ ᱦᱮᱸᱫᱮ ᱫᱚ ᱵᱷᱟᱜᱮ ᱵᱟᱭ ᱧᱮᱞᱚᱜᱼᱟ ᱥᱮ ᱱᱚᱝᱠᱟᱱᱟᱜ᱾ ᱤᱧ ᱫᱚ ᱦᱟᱱᱟ ᱥᱮ ᱠᱷᱚᱱᱟᱜ ᱫᱚ ᱱᱚᱣᱟ ᱜᱮᱛᱚᱧ ᱦᱟᱛᱟᱣ ᱠᱚᱜᱼᱟ᱾ ᱱᱚᱣᱟᱴᱟᱜ, ᱦᱟᱱᱟ ᱥᱟᱫᱟ ᱠᱷᱚᱱ ᱫᱚ᱾ ᱡᱟᱦᱟᱸ ᱥᱮᱫ ᱦᱚᱨᱚᱜ ᱦᱚᱸᱛᱚᱢ ᱫᱟᱲᱮᱭᱟᱜᱼᱟ᱾ ᱥᱟᱫᱟ ᱫᱚ ᱵᱟᱢ ᱦᱚᱨᱚᱜ ᱫᱟᱲᱮᱭᱟᱜᱼᱟ᱾ ᱟᱨᱟᱜ ᱠᱚ ᱞᱮᱠᱟᱱᱟᱜ ᱵᱟᱢ ᱧᱮᱞ ᱠᱟᱫᱟ? ᱥᱟᱹᱲᱤ ᱜᱮ᱾ না, না, 850 টাকা। ᱩᱰᱩᱠᱚᱜ ᱠᱟᱱᱟ᱾ ᱟᱨ ᱱᱚᱜᱼᱚᱭ ᱵᱟᱡᱟᱨ ᱠᱟᱛᱮ ᱟᱨ ᱫᱮᱱ ᱨᱤᱞᱟᱭᱮᱱᱥ ᱠᱟᱛᱮ ᱩᱫᱩᱜ ᱟᱠᱚᱣᱟ᱾ ᱱᱚᱸᱰᱮ ᱫᱚ ᱡᱷᱚᱛᱚ ᱨᱚᱠᱚᱢ ᱴᱨᱮᱱᱰᱥ ᱠᱟᱱᱟ, ᱴᱨᱮᱱᱰᱥ, ᱱᱚᱜᱼᱚᱭ ᱴᱨᱮᱱᱰᱥ ᱠᱟᱱᱟ ᱱᱚᱣᱟ ᱫᱚ᱾ ᱱᱚᱸᱰᱮ ᱠᱷᱚᱱᱤᱧ ᱵᱟᱡᱟᱨ ᱠᱮᱜᱼᱟ᱾ ᱟᱫᱚ ᱚᱰᱚᱠ ᱦᱩᱭᱩᱜ ᱠᱟᱱᱟ ᱵᱟᱡᱟᱨ ᱠᱚᱨᱟᱛᱮ᱾ ᱱᱚᱜᱼᱚᱭ ᱱᱤᱛᱚᱜ ᱫᱚ ᱟᱨ ᱪᱤᱠᱮᱱ ᱯᱚᱠᱚᱲᱟ ᱟᱨ ᱦᱤᱡᱩᱜ ᱢᱮ᱾ ᱱᱤᱛᱚᱜ ᱫᱚ ᱟᱫᱚ ᱪᱤᱠᱮᱱ ᱯᱚᱠᱚᱲᱟ ᱞᱤᱧ ᱡᱚᱢᱟ᱾ ᱚᱰᱚᱠ ᱱᱟᱞᱤᱧ ᱚᱜᱽᱱᱤ ᱢᱚᱞ ᱠᱷᱚᱱᱟᱜ᱾ ᱦᱚᱸᱜᱼᱚᱭ ᱛᱟᱹᱞᱤᱧ ᱪᱟ ᱟᱨ ᱪᱤᱠᱮᱱ ᱯᱚᱠᱚᱲᱟ ᱞᱤᱧ ᱡᱚᱢ ᱮᱫᱟ᱾ ᱦᱚᱸᱜᱼᱚᱭ ᱫᱩᱲᱩᱵ ᱫᱩᱲᱩᱵ ᱱᱚᱰᱮ ᱞᱤᱧ ᱡᱚᱢ ᱮᱫᱟ᱾ ᱪᱟ ᱛᱮ ᱟᱨ ᱤᱭᱟᱹ ᱛᱮ, ᱱᱚᱰᱮ ᱪᱟ ᱞᱤᱧ ᱫᱚᱦᱚ ᱠᱟᱫᱟ᱾ ᱪᱟ ᱟᱨ ᱚᱱᱟ ᱪᱤᱠᱮᱱ ᱯᱚᱠᱚᱲᱟ ᱦᱚᱸᱜᱼᱚᱭ ᱡᱚᱢ ᱦᱩᱭᱩᱜ ᱠᱟᱱᱟ᱾ ᱱᱚᱰᱮ ᱥᱮ ᱟᱹᱰᱤ ᱪᱮᱦᱨᱟ ᱵᱷᱤᱭᱩ ᱠᱟᱱᱟ ᱱᱚᱰᱮ ᱦᱚᱸ᱾ ᱫᱟᱨᱮ ᱥᱟᱶ ᱤᱭᱟᱹ ᱤᱭᱟᱹᱛᱮ ᱫᱷᱟᱨᱮ ᱫᱷᱟᱨᱮ ᱛᱮ ᱫᱟᱨᱮ ᱯᱟᱞᱟ ᱢᱮᱱᱟᱜᱼᱟ, ᱯᱟᱨᱠ ᱞᱮᱠᱟ᱾ ᱟᱨ ᱱᱚᱰᱮ ᱟᱹᱰᱤ ᱦᱚᱲ ᱠᱚ ᱫᱩᱲᱩᱵ ᱟᱠᱟᱱᱟ ᱱᱚᱰᱮ᱾ ᱱᱩᱠᱩ ᱱᱚᱰᱮ ᱠᱚ ᱫᱩᱲᱩᱵ ᱟᱠᱟᱱᱟ ᱡᱷᱚᱛᱚ, ᱡᱚᱢ ᱫᱟᱞᱮ᱾ ᱟᱨ ᱵᱷᱤᱛᱨᱤ ᱨᱮ ᱥᱤᱱᱮᱢᱟ ᱦᱚᱞ ᱦᱚᱸ ᱢᱮᱱᱟᱜᱼᱟ᱾ ᱱᱚᱜᱼᱚᱭ ᱯᱳᱥᱴᱟᱨ ᱠᱚᱠᱚ ᱧᱮᱞ ᱮᱫᱟ, ᱟᱹᱰᱤ ᱢᱚᱡᱽ ᱵᱩᱡᱷᱟᱹᱜᱼᱟ᱾ ᱱᱚᱜᱼᱚᱭ ᱚᱜᱽᱱᱤ ᱠᱟᱱᱟ ᱱᱚᱣᱟ ᱫᱚ᱾ ᱛᱟᱨᱟᱥᱤᱧ ᱫᱚ ᱟᱹᱰᱤ ᱵᱮᱥ ᱵᱩᱡᱷᱟᱹᱜᱼᱟ ᱱᱚᱰᱮ᱾ ᱪᱚᱞᱚ ᱛᱟᱦᱚᱞᱮ ᱡᱚᱢ ᱞᱮᱜᱮ ᱞᱤᱧ᱾ ᱟᱹᱰᱤ ᱪᱮᱦᱨᱟ ᱠᱚ ᱪᱟ ᱠᱟᱫᱟ᱾ ᱱᱚᱣᱟ ᱫᱚ ᱦᱟᱣᱲᱟ ᱢᱚᱭᱫᱟᱱ ᱠᱟᱱᱟ᱾ ᱢᱚᱭᱫᱟᱱ ᱠᱷᱚᱱ ᱱᱤᱛᱚᱜ ᱫᱚ ᱥᱤᱞᱫᱟᱹ ᱞᱤᱧ ᱪᱟᱞᱟᱜᱼᱟ, ᱦᱟᱣᱲᱟ ᱢᱚᱭᱫᱟᱱ ᱥᱤᱞᱫᱟᱹ᱾ ᱥᱤᱞᱫᱟᱹ ᱥᱮᱫ ᱨᱮ ᱡᱩᱛᱟᱹ ᱞᱤᱧ ᱦᱟᱛᱟᱣᱟ᱾ ᱪᱟᱞᱟᱣ ᱞᱮᱱ ᱜᱮᱞᱤᱧ ᱥᱤᱞᱫᱟᱹ ᱥᱮᱫ, ᱟᱨᱦᱚᱸ ᱩᱫᱩᱜ ᱟᱯᱮ ᱠᱟᱱᱟ᱾ ᱱᱤᱛᱚᱜ ᱫᱚᱞᱤᱧ ᱛᱟᱲᱟᱢ ᱠᱟᱫᱟ, ᱜᱟᱹᱰᱤ ᱠᱚ ᱢᱮᱱᱟᱜᱼᱟ ᱱᱤᱛᱚᱜ ᱫᱚ᱾ ᱵᱷᱟᱜᱮ ᱜᱮᱭᱟ ᱱᱚᱣᱟ᱾ ᱱᱚᱣᱟᱴᱟᱜ ᱵᱷᱟᱜᱮ ᱜᱮᱭᱟ᱾ ᱦᱮᱸ, ᱱᱚᱣᱟ ᱦᱚᱸ ᱵᱷᱟᱜᱮ ᱜᱮᱭᱟ᱾ ᱱᱚᱣᱟ ᱦᱚᱸ ᱵᱷᱟᱜᱮ ᱜᱮ ᱧᱮᱞᱚᱜ ᱠᱟᱱᱟ᱾ ᱟᱨ ᱦᱤᱞ ᱪᱷᱟᱲᱟ ᱱᱚᱣᱟ ᱫᱚ ᱠᱟᱹᱴᱤᱡ ᱪᱩᱞᱩᱝ ᱚᱸᱰᱮ ᱤᱭᱟᱹ ᱜᱮᱭᱟ, ᱞᱮᱸᱡᱮᱫᱚᱜᱼᱟ᱾ ᱵᱟᱝ ᱞᱮᱸᱡᱮᱫᱚᱜᱼᱟ? এটা দিয়ে দাও তো আমার মাপে। ᱟᱨ ᱡᱩᱫᱤ ᱛᱟᱲᱟᱢ ᱛᱟᱲᱟᱢ ᱛᱮ ᱞᱮᱸᱡᱮᱫᱚᱜᱼᱟ, ᱛᱟᱦᱚᱞᱮ ᱠᱚᱨᱟᱨ ᱠᱤᱪᱷᱩ ᱱᱮᱭ᱾ ᱟᱫᱚ ᱚᱱᱠᱟᱱᱟᱜ ᱛᱚ ᱵᱟᱹᱧ ᱧᱮᱞ ᱧᱟᱢᱮᱜᱼᱟ, ᱦᱤᱞ ᱪᱷᱟᱲᱟ᱾ ᱠᱟᱹᱴᱤᱡ ᱵᱷᱟᱜᱮ ᱧᱚᱜ, ᱚᱱᱟᱜᱮ ᱧᱮᱞ ᱧᱟᱢ ᱵᱷᱟᱜᱮ ᱵᱮᱥ ᱧᱚᱜ ᱧᱮᱞᱚᱜ ᱠᱟᱱ ᱛᱟᱦᱮᱸᱫ᱾ ᱱᱚᱰᱮ ᱚᱰᱮᱞ ᱡᱩᱛᱟᱹ ᱢᱮᱱᱟᱜᱼᱟ, ᱧᱮᱞ ᱫᱟᱲᱮᱭᱟᱜᱼᱟ ᱯᱮ᱾ ᱦᱚᱨᱚᱜ ᱠᱟᱛᱮ ᱧᱮᱞ ᱞᱮᱜᱮ ᱜᱟᱱᱚᱜ ᱠᱟᱱᱟ ᱥᱮ ᱵᱟᱝ᱾ ᱫᱮᱠᱷᱤ᱾ ᱦᱩᱰᱤᱧᱚᱜ ᱠᱟᱱᱟ ᱠᱟᱹᱴᱤᱡ, ᱟᱨ ᱠᱟᱹᱴᱤᱡ ᱢᱟᱨᱟᱝ ᱤᱧ ᱧᱮᱞᱟ᱾ মালটা ধর। চন্দন, মালটা ধরবি। ᱮᱱᱮ ᱱᱚᱣᱟ ᱫᱚ ᱤᱭᱟᱹ ᱵᱟᱯᱞᱟ ᱚᱲᱟᱜ ᱨᱮ ᱥᱟᱵ ᱵᱟᱲᱟ ᱟᱹᱰᱤ ᱪᱮᱦᱨᱟ᱾ ᱛᱤᱱᱟᱹᱜ ᱫᱟᱢ ᱱᱚᱣᱟ? 1200᱾ 1200᱾ ᱦᱮᱸ? ᱚ, 599᱾ ᱵᱟᱯᱞᱟ ᱚᱲᱟᱜ ᱨᱮ ᱟᱹᱰᱤ ᱪᱮᱦᱨᱟ, ᱦᱮᱸ ᱥᱮ? ᱤᱧᱟᱹᱜ ᱦᱚᱸ ᱢᱮᱱᱟᱜᱼᱟ, ᱚᱠᱟ ᱴᱷᱮᱱ ᱪᱚᱧ ᱫᱚᱦᱚ ᱠᱟᱜᱼᱟ᱾ ᱫᱮᱞᱟ᱾ ᱪᱚ, ᱟᱫᱚ ᱚᱱᱟ ᱵᱞᱟᱣᱩᱡᱽ᱾ ᱵᱞᱟᱣᱩᱡᱽ ᱠᱚ ᱧᱟᱢᱚᱜᱼᱟ ᱢᱮᱪᱤᱝ ᱢᱮᱪᱤᱝ᱾ ᱱᱚᱰᱮ ᱟᱫᱚᱞᱤᱧ ᱦᱮᱡ ᱮᱱᱟ, ᱵᱞᱟᱣᱩᱡᱽ ᱞᱤᱧ ᱧᱮᱞ ᱞᱮᱜᱮ᱾ ᱱᱚᱣᱟ ᱫᱚ ᱢᱟᱨᱟᱝ ᱠᱚᱡ ᱫᱚ᱾ ᱚᱱᱟᱴᱟᱜ ᱫᱚ ᱵᱟᱝ᱾ ᱱᱚᱜᱼᱚ ᱱᱚᱣᱟ, ᱱᱚᱣᱟ, ᱱᱚᱣᱟ᱾ ᱠᱤᱱᱛᱩ ᱵᱷᱟᱜᱮ ᱜᱮ ᱧᱮᱞᱚᱜ ᱠᱟᱱᱟ ᱚᱱᱟ ᱦᱚᱸ᱾ ᱢᱚᱴᱟ ᱥᱟᱺᱦᱤᱡ᱾ ᱱᱚᱣᱟ ᱫᱚ ᱠᱤᱱᱛᱩ ᱵᱷᱟᱜᱮ ᱧᱮᱞᱚᱜ ᱠᱟᱱᱟ, ᱡᱚᱡᱚᱢ ᱫᱷᱟᱨᱮ ᱨᱮᱱᱟᱜ ᱫᱚ ᱦᱟᱞᱠᱟ ᱯᱷᱩᱞᱠᱟ, ᱠᱤᱱᱛᱩ ᱫᱚᱢᱮ ᱱᱟ ᱡᱮᱞᱮᱧ ᱫᱚ᱾ ᱩᱱᱟᱹᱜ ᱡᱮᱞᱮᱧᱟ ᱚᱱᱟ ᱵᱩᱲᱦᱤ? ᱡᱮᱞᱮᱧ ᱧᱚᱜᱟᱜ ᱦᱟᱛᱟᱣ ᱦᱚᱪᱚ, ᱦᱟᱛᱟᱣ ᱢᱮᱥᱮ᱾ ᱦᱚᱨᱚᱜ ᱠᱟᱜᱼᱟᱭ ᱥᱟᱹᱲᱤ ᱟᱨ ᱮᱠᱫᱚᱢ ᱦᱚᱴᱚᱜ ᱥᱩᱢᱩᱝ ᱮ ᱦᱚᱨᱚᱜᱟ᱾ ᱠᱷᱩᱞᱟᱹᱣ ᱢᱮᱥᱮ᱾ এ, কত ইঞ্চি আছে এটা? ᱠᱩᱞᱤ ᱠᱚᱢ᱾ ᱱᱚᱜᱼᱚᱭ ᱛᱚ ᱴᱷᱤᱠ ᱜᱮᱭᱟ᱾ 24 আছে তো। ᱢᱟᱥᱮ ᱦᱚᱨᱚᱜ ᱢᱮ᱾ সানস্ক্রিন। ᱦᱟᱛᱟᱣ ᱯᱮ, ᱧᱮᱞ ᱞᱮᱢ ᱛᱤᱱᱟᱹᱜ ᱜᱟᱱ ᱡᱮᱞᱮᱧᱚᱜ ᱠᱟᱱᱟ᱾ ᱵᱟᱱᱟᱨ ᱤᱭᱟᱹ᱾ ᱠᱩᱠᱩᱢᱵᱟᱨ᱾ ᱵᱟᱠᱥᱚ ᱠᱚᱫᱚ ᱥᱚᱥᱟ, ᱚᱠᱟ ᱥᱮᱫ ᱥᱚᱥᱟ᱾ ᱪᱟᱵᱟ ᱠᱮᱫᱟ? ᱦᱮᱸ? ᱵᱟᱠᱥᱚ ᱠᱚᱫᱚ ᱚᱠᱟ ᱪᱟᱵᱟ ᱠᱮᱫᱟ? ᱡᱟᱦᱟᱸ ᱪᱚ᱾ ᱚᱠᱟᱴᱟᱜ ᱡᱮᱞᱮᱧᱟ ᱚᱱᱟ ᱧᱮᱞ ᱢᱮ, ᱵᱟᱱᱟᱨ ᱦᱚᱨᱚᱜ ᱠᱟᱛᱮ᱾ दीदी, जल्दी जाके जाइए, मतलब, रवि भैया का आने से पहले। बोले, हमको डांटेंगे। ᱚᱱᱟ ᱜᱮ ᱛᱟᱦᱮᱸ ᱦᱚᱪᱚ ᱥᱮ ᱪᱮᱫ? ᱦᱮᱸ, ᱚᱱᱟ ᱞᱟᱹᱜᱤᱫ ᱫᱚ ᱱᱟᱱᱦᱟ ᱧᱚᱜ ᱜᱮᱭᱟ᱾ ᱵᱟᱨᱭᱟ ᱨᱮᱱᱟᱜ ᱫᱟᱢᱤᱧ ᱠᱩᱞᱤ ᱞᱮᱢᱮ ᱥᱮ᱾ আসেনি? হ্যাঁ, আমি সেটাই বলছি। আসেনি। ᱵᱟᱨᱭᱟ ᱨᱮᱱᱟᱜ ᱜᱞᱮᱡᱽ ᱟᱞᱟᱫᱟ ᱟᱞᱟᱫᱟ ᱢᱮᱱᱟᱜᱼᱟ᱾ ᱤᱧ ᱫᱚ ᱚᱱᱟ ᱱᱟᱱᱦᱟ ᱜᱤᱧ ᱠᱩᱥᱤᱭᱟᱜ ᱠᱟᱱᱟ᱾ ᱤᱧ ᱦᱚᱸ ᱱᱟᱱᱦᱟ ᱜᱤᱧ ᱠᱩᱥᱤᱭᱟᱜᱼᱟ, ᱚᱱᱟ ᱜᱮ ᱛᱟᱦᱮᱸ ᱦᱚᱪᱚ᱾ না, এটা রেখে দাও। আর কি লাগবে? চুড়ি একটু দেখাও তো। আর কি লাগবে? চুড়ি দেখাও তো, চুড়ি। সাইজ কি চুড়ি? 24। আচ্ছা, বলছি, একটু ছোট হয়ে যাবে কি? ᱚᱱᱟᱴᱟᱜ ᱵᱷᱟᱜᱮ ᱧᱮᱞᱚᱜ ᱠᱟᱱᱟ᱾ তাই না? না, ঝেড়ে দেবেন, এটা হাতেই হবে কিনা, এখানে হয়ে যাবে, এখানে ঢুকবে কিনা সেটাই। ᱦᱩᱭᱩᱜ ᱛᱟᱭᱟ, ᱤᱧ ᱞᱟᱹᱭᱟᱫ ᱢᱮᱭᱟ ᱦᱩᱭᱩᱜᱼᱟ, ᱦᱩᱭᱩᱜᱼᱟ᱾ আমি পরে দেখি। আপনার কি ছোট? হ্যাঁ, মানে বয়স্ক মানুষ। হয়ে যাবে। বয়স্ক তো, পাতলা করে। ᱚᱱᱟ ᱫᱚ ᱴᱷᱤᱠ ᱦᱩᱭᱩᱜ ᱛᱟᱭᱟ᱾ ᱵᱟᱝ ᱦᱩᱭᱩᱜᱼᱟ, ᱳᱭᱴᱟ ᱵᱚᱲᱚ হবে, ᱚᱱᱟ ᱫᱚ ᱢᱟᱨᱟᱝᱚᱜᱼᱟ᱾ বড় না, ওই সাইজ। দেখুন आंटी, इस टाइप का दीजिए तो, इस टाइप का, ये जो इस टाइप का बाउटी जैसा। না, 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 এটা এর বাক্স, এই তো ফটো দেওয়া আছে। এই জন্য বলি একটা করে বার করুন। ᱚᱱᱟ ᱪᱮᱫ ᱠᱟᱱ ᱛᱟᱵᱚᱱᱟ? ᱟᱨ ᱢᱤᱫᱴᱟᱝ ᱦᱮᱱᱟᱜᱼᱟ, ᱚᱱᱟ ᱠᱟᱱ ᱜᱮᱭᱟ᱾ ᱦᱚᱯᱚᱱ ᱜᱮ ᱫᱚ ᱚᱱᱟ᱾ ᱦᱩᱭᱩᱜ ᱛᱟᱭᱟ᱾ ᱦᱚᱰᱚᱝ ᱦᱚᱰᱚᱝ ᱦᱚᱨᱚᱜ ᱟᱭᱟ ᱪᱮᱛᱟ? ভিডিও করছি। তোমাকে দেখাচ্ছি না, শুধু এগুলো। এটা খুব সুন্দর। ᱱᱟᱱᱦᱟ ᱱᱟᱱᱦᱟ ᱧᱮᱞᱚᱜ ᱠᱟᱱᱟ᱾ ᱱᱚᱜᱼᱚ ᱱᱚᱣᱟᱴᱟᱜ ᱜᱮ ᱧᱮᱞ ᱢᱮ᱾ ᱫᱟᱢ ᱫᱚ ᱟᱹᱰᱤ ᱩᱥᱛᱟᱹᱭ ᱵᱟᱝ? ᱦᱮᱸ, ᱟᱹᱰᱤ ᱪᱚᱨᱚᱠ ᱧᱮᱞᱚᱜ᱾ ᱵᱟᱨᱭᱟ ᱠᱟᱛᱮ ᱦᱚᱨᱚᱜ ᱞᱮᱠᱷᱟᱱ᱾ ᱚᱱᱟᱴᱟᱜ ᱦᱟᱛᱟᱣ ᱢᱮ᱾ এটা কত পড়বে এটা? 435 পড়বে। ᱚᱱᱟᱴᱟᱜ ᱦᱟᱛᱟᱣ ᱢᱮ᱾ ᱚᱱᱟ ᱵᱷᱟᱜᱮ ᱧᱮᱞᱚᱜ ᱠᱟᱱᱟ ᱥᱮ? ᱦᱮᱸ, ᱪᱚᱠᱪᱚᱠ ᱪᱚᱠᱪᱚᱠ᱾ এটা দিয়ে দাও। 24ই তো? হ্যাঁ, হ্যাঁ। আর কি? আর বলছি, যদি ছোট হয়ে যায় চেঞ্জের সময়? কাল। কাল? কাল কখন? যখন একদিনের মধ্যে হচ্ছে চলে যাবে, সিস্টেম চেঞ্জ হয়ে যাবে। একদিন থাকে বড়। থাকে। ওইটা দেখো তো, ওইটা। ᱦᱟᱱᱟᱴᱟᱜ ᱧᱮᱞ ᱢᱮ, ᱦᱟᱱᱟᱴᱟᱜ᱾ ᱚᱱᱟ ᱫᱚ ᱫᱚᱢᱮ ᱡᱮᱞᱮᱧᱟ᱾ ᱦᱳᱭ᱾ ᱚᱱᱟ ᱜᱳᱞ ᱛᱮᱫ ᱵᱟᱹᱧ ᱠᱩᱥᱤᱭᱟᱜ ᱠᱟᱱᱟ᱾ আর হবে না। 15, 13। এইটা হবে। ᱢᱟᱥᱮ ᱚᱱᱟ ᱦᱚᱨᱚᱜ ᱟᱹᱧ ᱢᱮ᱾ ᱫᱚᱦᱚᱭ ᱢᱮ ᱥᱮ, ᱚᱛ ᱨᱮ ᱫᱚᱦᱚᱭ ᱢᱮ᱾ শাড়িটা গায়ে লাগিয়ে দেখুন। শাড়িটা গায়ে লাগিয়ে তারপর কালারটা দেখুন। না, ওইটা আগে একটা পরে। তিনটে। এটা তিনটে। হ্যাঁ। इयरिंग्स देखना था वेस्टर्न वेयर के लिए कुछ। अच्छा भैया। ᱫᱚᱢᱮ ᱡᱮᱞᱮᱧᱚᱜ ᱠᱟᱱᱟ ᱯᱟᱪᱮᱫ? ᱦᱮᱸ? ᱡᱮᱞᱮᱧ ᱫᱚ ᱡᱮᱞᱮᱧ ᱜᱮ᱾ ᱡᱮᱞᱮᱧ ᱫᱚ ᱡᱮᱞᱮᱧ ᱜᱮ᱾ ᱡᱮᱞᱮᱧ ᱫᱚ ᱡᱮᱞᱮᱧ ᱜᱮ᱾ ᱪᱮᱫ ᱞᱮᱠᱟ ᱧᱮᱞᱚᱜ ᱠᱟᱱᱟ? तीन पीस करके। वो भी तीन पीस है। ᱚᱱᱟ ᱫᱚ ᱵᱚᱦᱩᱛ ᱰᱷᱮᱨ ᱛᱮᱫ ᱢᱟᱨᱟᱝ ᱠᱚ᱾ ᱟᱪᱪᱷᱟ᱾ ᱟᱨᱚ ᱠᱟᱹᱡ ᱟᱹᱰᱤᱴᱟᱜ ᱜᱮ ᱡᱮᱞᱮᱧᱚᱜ ᱠᱟᱱᱟ᱾ একটা আর ঝুমকা আছে, দেখুন এটা। ᱟᱹᱰᱤᱴᱟᱜ ᱜᱮ ᱡᱮᱞᱮᱧᱚᱜ ᱠᱟᱱᱟ ᱥᱮ? ᱦᱟᱱᱮ ᱦᱟᱱᱟᱴᱟᱜ ᱜᱮ᱾ ᱚᱱᱟ ᱦᱚᱸ ᱡᱮᱞᱮᱧ᱾ ᱳᱴᱟও লম্বা। ᱴᱷᱤᱠ ᱟᱪᱷᱮ, ᱱᱚᱣᱟ ᱟᱹᱰᱤ ᱴᱷᱤᱠ᱾ ᱰᱤᱡᱟᱭᱤᱱ ᱦᱚᱸ ᱟᱹᱰᱤ ᱴᱷᱤᱠ᱾ এটার সাথে গলা পরলে তো ভালো লাগবে না, না? কানের ব্লাউজটা এরকম আছে, তাই মানে নেক আছে, ডিপ গলা আছে। হ্যাঁ, এতটা মানে আমাদের ডিপি। তাহলে সেট নিয়ে নিন, সেট নিয়ে নিন একটা। ᱪᱮᱫ ᱞᱮᱠᱟ ᱧᱮᱞᱚᱜ ᱠᱟᱱᱟ? ᱪᱟᱵᱟᱭᱮᱱᱟ᱾ ᱢᱩ ᱴᱷᱮᱱ ᱜᱮ ᱱᱚᱣᱟ ᱫᱚ ᱪᱮᱫ ᱡᱟᱝ? ᱚᱱᱟ ᱛᱮᱜᱮ ᱞᱤᱧ ᱫᱚ ᱵᱞᱚᱜ ᱠᱚᱨᱟᱣ ᱫᱚ ᱱᱤᱛᱚᱜ᱾ ᱵᱞᱚᱜ ᱠᱚᱨᱟᱣ ᱫᱚ᱾ ᱱᱚᱜᱼᱚᱭ ᱛᱤᱧ ᱠᱚᱨᱟᱣ ᱮᱫᱟ᱾ ᱪᱚᱥᱢᱟ, ᱱᱟᱣᱟ ᱪᱚᱥᱢᱟ, ᱚᱱᱟ ᱞᱩᱲᱩ ᱞᱩᱲᱩ ᱪᱮᱫ ᱪᱚ᱾ ᱦᱳᱭ, ᱱᱚᱣᱟ ᱪᱚᱥᱢᱟ᱾ ᱦᱚᱸᱜᱼᱚ ᱱᱚᱣᱟ ᱜᱮᱛᱚ ᱰᱤᱥᱴᱟᱵᱤᱧ ᱠᱟᱱᱟ᱾